ᱤᱧᱟᱹᱜ ᱞᱟᱭᱤᱯᱷ ᱫᱚ ᱪᱮᱫ ᱟᱹᱰᱤ ᱵᱮᱠᱟᱨ ᱜᱮᱭᱟ? ᱤᱱᱟᱹᱜ ᱜᱤᱧ ᱚᱠᱚᱭ ᱟᱯᱮ ᱩᱫᱟᱹᱥ ᱦᱚᱪᱚ ᱠᱟᱫᱮᱭᱟ? ᱱᱩᱭ ᱫᱚᱭ ᱢᱮᱱᱫᱟ ᱤᱧᱟᱹᱜ ᱞᱟᱭᱤᱯᱷ ᱫᱚ ᱟᱹᱰᱤ ᱵᱮᱠᱟᱨ ᱜᱮᱭᱟ᱾ ᱵᱮᱠᱟᱨᱟ? ᱪᱮᱫ ᱞᱟᱹᱜᱤᱫ ᱱᱚᱣᱟ ᱫᱷᱟᱹᱨᱛᱤ ᱨᱮᱧ ᱡᱟᱱᱟᱢ ᱠᱟᱱᱟ? ᱥᱩᱠᱨᱤ ᱪᱮᱫᱟᱜ ᱵᱟᱹᱧ ᱦᱩᱭ ᱞᱮᱱᱟ? ᱵᱟᱝ ᱵᱤᱴᱤ ᱵᱟᱝ, ᱥᱩᱠᱨᱤ ᱩᱛᱟᱹᱨ ᱫᱚ ᱵᱟᱝ ᱟᱭᱳ᱾ ᱥᱩᱠᱨᱤ ᱩᱛᱟᱹᱨ ᱫᱚ ᱵᱟᱝ᱾ ᱥᱩᱠᱨᱤ ᱡᱩᱫᱤᱢ ᱡᱚᱱᱚᱢᱚᱜᱼᱟ, ᱡᱚᱛᱚ ᱠᱷᱚᱱ ᱢᱟᱲᱟᱝ ᱛᱮ ᱪᱮᱫ ᱪᱮᱠᱟ ᱦᱩᱭ ᱟᱢᱟ ᱵᱟᱲᱟᱭᱟᱢ? ᱡᱚᱛᱚ ᱠᱷᱚᱱ ᱢᱟᱲᱟᱝ ᱛᱮᱢᱟ ᱤᱡ ᱡᱚᱢ ᱦᱩᱭ ᱟᱢᱟ᱾ ᱤᱡ ᱡᱚᱢ ᱦᱩᱭᱩᱜ ᱛᱟᱭᱟ᱾ ᱟᱨᱦᱚᱸ, ᱦᱮᱸ, ᱢᱤᱫ ᱫᱷᱟᱣ ᱛᱮ 20ᱴᱤ ᱜᱟᱱ ᱠᱚ ᱜᱤᱫᱽᱨᱟᱹ ᱦᱚᱪᱚ ᱢᱮᱭᱟ᱾ 20ᱴᱤ, ᱤᱱᱟᱹ ᱠᱚ 20ᱴᱤ᱾ ᱨᱟᱹᱥᱠᱟᱹᱜ ᱠᱷᱟᱱ ᱫᱚ ᱤᱡ ᱡᱚᱢ ᱪᱟᱹᱞᱩ ᱠᱟᱜ ᱢᱮ᱾ ᱤᱡ ᱡᱚᱢ ᱪᱟᱹᱞᱩ ᱠᱟᱜ ᱢᱮ, ᱢᱟ, ᱪᱟᱹᱞᱩᱭ ᱢᱮ, ᱮᱦᱚᱵ ᱢᱮ᱾ ᱥᱩᱠᱨᱤ ᱞᱮᱠᱟ ᱜᱮ ᱧᱮᱞᱚᱜ ᱠᱟᱱᱟ᱾ ᱟᱞᱚᱢ ᱢᱮᱱᱟ, ᱦᱳᱭ, ᱡᱩᱫᱤ ᱵᱟᱝᱠᱷᱟᱱ ᱮᱢ ᱢᱮᱱᱟ, ᱫᱟᱫᱟ ᱛᱟᱹᱠᱤᱱ, ᱢᱟᱢᱚ ᱛᱟᱹᱠᱤᱱ ᱱᱚᱝᱠᱟ ᱠᱤᱱ ᱢᱮᱱᱮᱜᱼᱟ, ᱱᱩᱠᱤᱱ ᱵᱤᱫᱷᱩᱣᱟᱹ ᱨᱟᱯᱟᱜ᱾ ᱟᱹᱰᱤ ᱵᱤᱡᱟᱹᱨ ᱛᱮ ᱵᱟᱜᱮ ᱛᱟᱹᱠᱤᱱ᱾ ᱵᱟᱰᱟᱭ ᱜᱮᱭᱟᱢ, ᱟᱹᱞᱤᱧ ᱫᱚᱞᱤᱧ ᱵᱤᱫᱷᱩᱣᱟᱹ ᱫᱷᱟᱨᱟ ᱜᱮᱭᱟ᱾ ᱞᱟᱭᱤᱠ ᱛᱟᱵᱚᱱ ᱯᱮ᱾ इंडिया वालों, इंडिया हमारे घर में सिर्फ इतना सा पानी रह गया है। ᱪᱟᱵᱟᱭᱮᱱ ᱛᱟᱠᱚ ᱡᱚᱛᱚ, ᱪᱮᱫ ᱦᱚᱸ ᱵᱟᱹᱱᱩᱜ ᱛᱟᱭᱟ᱾ अगर ये भी खत्म हो गया तो मैं तो मर जाऊंगी। मर जाऊंगी। आपको मरने नहीं देगा। नहीं मरने देगा। हम लोग जितना इंडिया वाला है ना, इंडिया वाला। सब लोग मिलके बॉर्डर में जोरिया कर देगा। जोरिया कर देगा, पेशाब कर देगा। बाढ़ आ जाएगा। ᱪᱚᱞᱚ, ᱠᱷᱟᱛᱨᱟ ᱠᱚᱢᱮᱰᱤ ᱠᱟᱱᱟ᱾ हम लोग का जोरिया दाम में तू हो जाएगा तुम लोग। ᱥᱟᱹᱨᱤ ᱠᱟᱛᱷᱟ ᱢᱮᱱ ᱠᱟᱫᱟ᱾ हाँ, ढीला शीला के मुझ का ना। हमारा जोरिया में कितना पावर है, तेरे को नहीं पता है रे बाबा। नहीं बाबा। ᱱᱩᱭ ᱴᱟᱠᱞᱟ ᱧᱮᱞᱮ ᱯᱮ ᱪᱮᱫ ᱞᱮᱠᱟ ᱥᱤᱸᱫᱩᱨᱟᱭ ᱠᱟᱱᱟ, ᱛᱷᱟᱯᱟᱭᱟ ᱟᱹᱰᱤ᱾ ᱟᱹᱰᱤ ᱡᱳᱨᱮ ᱛᱷᱟᱯᱟ ᱠᱮᱫᱮᱭᱟ ᱥᱟᱹᱨᱤ ᱜᱮ᱾ ᱱᱚᱜᱼᱚ ᱱᱚᱝᱠᱟ ᱵᱟᱵᱟ ᱦᱚᱲ ᱜᱮ ᱠᱷᱟᱨᱟᱯ ᱫᱚ᱾ ᱡᱟᱶᱟᱭ ᱢᱟ ᱵᱤᱴᱤ, ᱩᱱᱟᱹᱜ ᱦᱚᱲ ᱥᱟᱢᱱᱟ ᱨᱮᱜᱮ ᱱᱚᱝᱠᱟᱭ ᱫᱟᱞ ᱢᱮ ᱠᱟᱱᱟ, ᱮᱱᱠᱷᱟᱱ ᱮᱠᱞᱟ ᱨᱮᱫᱚ ᱚᱠᱟ ᱞᱮᱠᱟᱭ ᱫᱟᱞ ᱢᱮᱭᱟᱢ ᱵᱟᱲᱟᱭ ᱫᱟᱲᱮᱭᱟᱜ ᱠᱟᱱᱟ ᱵᱟᱵᱟ ᱛᱚ? ᱜᱳ, ᱮᱠᱞᱟ ᱨᱮᱫᱚ ᱟᱹᱰᱤ ᱵᱟᱨᱟᱰ, ᱚᱠᱚᱭ ᱦᱚᱸ ᱵᱟᱠᱚ ᱧᱮᱞᱮ ᱛᱚ᱾ ᱱᱚᱰᱮ ᱜᱮᱥᱮ ᱵᱤᱴᱤ ᱛᱤ ᱛᱮ ᱫᱟᱞᱮᱫ ᱢᱮᱭᱟᱭ᱾ ᱦᱚᱸ᱾ ᱮᱠᱞᱟ ᱨᱮᱫᱚ ᱵᱟᱹᱵᱩ ᱴᱷᱮᱸᱜᱟ ᱛᱮ ᱫᱟᱞ ᱢᱮᱭᱟᱭ᱾ ᱵᱟᱹᱵᱩ ᱴᱷᱮᱸᱜᱟ ᱛᱮ? ᱮ ᱵᱟᱵᱟ ᱨᱮ᱾ ᱟᱹᱰᱤ ᱥᱚᱠᱛᱚᱢ ᱟᱭᱳ, ᱟᱭᱳ, ᱡᱟᱢᱟᱞᱟ᱾ ᱤᱲᱠᱮ, ᱤᱲᱮ᱾ ᱟᱫᱚ ᱭᱟ᱾